ᱵᱮᱥ ᱧᱮᱞᱚᱜ ᱠᱟᱱᱟ, ᱠᱟᱹᱴᱤᱡ ᱞᱟᱠᱥᱟᱨᱤ ᱴᱟᱭᱤᱯ ᱵᱷᱤᱛᱤᱨ᱾ ᱥᱟᱱᱟᱢ ᱠᱚ ᱡᱚᱦᱟᱨ ᱜᱮ ᱛᱮᱦᱮᱧᱟᱜ ᱱᱟᱭᱟ ᱵᱞᱚᱜ ᱵᱷᱤᱰᱤᱭᱳ ᱨᱮ᱾ ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱜᱳᱞᱪᱟᱠᱠᱟᱨ ᱠᱷᱚᱱ᱾ ᱱᱤᱛᱚᱜ ᱤᱧ ᱪᱟᱞᱟᱜ ᱠᱟᱱᱟ ᱜᱟᱹᱰᱤ ᱥᱟᱨᱵᱷᱤᱥᱤᱝ, ᱚᱱᱟ ᱫᱚ ᱠᱟᱱᱟ ᱥᱠᱚᱨᱯᱤᱭᱳ ᱮᱱ ᱴᱟᱜ ᱥᱮᱠᱮᱱᱰ ᱥᱟᱨᱵᱷᱤᱥ, 10,000 ᱨᱮᱱᱟᱜ᱾ ᱛᱚ ᱪᱚᱞᱚ ᱛᱚᱵᱮ ᱧᱮᱞᱟᱵᱚᱱ ᱛᱮᱦᱮᱧ, ᱟᱨ ᱥᱳᱨᱩᱢ ᱨᱮᱵᱚᱱ ᱧᱮᱞᱟ ᱛᱮᱦᱮᱧ ᱪᱮᱫ ᱪᱮᱫ ᱜᱟᱹᱰᱤ ᱦᱮᱡ ᱟᱠᱟᱱᱟ᱾ ᱱᱤᱭᱩ ᱜᱟᱹᱰᱤ ᱴᱟᱜ ᱵᱚᱱ ᱧᱮᱞᱟ ᱠᱟᱹᱴᱤᱡ, 7XO, Mahindra ᱨᱮᱱᱟᱜ 7XO ᱵᱚᱱ ᱧᱮᱞᱟ᱾ ᱛᱚ ᱪᱚᱞᱚ ᱛᱚᱵᱮ ᱢᱟᱦᱤᱱᱫᱨᱟ ᱥᱳᱨᱩᱢ᱾ ᱦᱩᱭᱱᱟ ᱢᱟᱦᱤᱱᱫᱨᱟ ᱥᱳᱨᱩᱢ᱾ ᱪᱚᱞᱚ ᱛᱚ ᱵᱷᱤᱛᱤᱨ ᱥᱮᱱ ᱵᱚ ᱵᱚᱞᱚᱜᱼᱟ ᱱᱤᱛ ᱦᱟᱸᱜ᱾ ᱱᱚᱜᱼᱚᱭ ᱥᱳᱨᱩᱢ ᱥᱮᱴᱮᱨ ᱦᱩᱭᱱᱟ, ᱛᱚ ᱵᱚᱞᱚᱜᱼᱟ ᱪᱚᱞᱚ᱾ ᱥᱳᱨᱩᱢ ᱫᱚ ᱵᱚᱞᱚ ᱦᱩᱭᱱᱟ ᱟᱨ ᱱᱚᱜᱼᱚᱭ ᱜᱟᱹᱰᱤ ᱴᱟᱜ ᱦᱚᱸ ᱞᱟᱜᱟᱣᱮᱱᱟ ᱥᱳᱨᱩᱢ ᱨᱮ᱾ ᱚᱱᱟ ᱜᱟᱹᱰᱤ ᱴᱟᱜ ᱠᱟᱱᱟ ᱚᱱᱠᱟ ᱥᱟᱨᱵᱷᱤᱥᱚᱜᱼᱟ ᱱᱟᱦᱟᱜ᱾ ᱪᱚᱞᱚ ᱛᱚᱵᱮ᱾ ᱟᱨ ᱱᱤᱛᱚᱜ ᱫᱚ ᱟᱵᱚ ᱪᱟᱞᱟᱜ ᱟᱵᱚᱱ ᱠᱟᱹᱴᱤᱡ ᱱᱟᱥᱛᱟ, ᱟᱨ ᱱᱟᱥᱛᱟ ᱠᱷᱚᱱ ᱦᱮᱡ ᱠᱟᱛᱮ ᱵᱚᱱ ᱧᱮᱞᱟ 7᱾ ᱱᱤᱭᱟᱹ ᱵᱟᱨ ᱫᱚ ᱱᱩᱭ ᱢᱤᱥᱛᱨᱤ ᱴᱟᱜ ᱵᱮᱱᱟᱣᱮᱫᱼᱟ, ᱱᱩᱭ ᱫᱚ ᱟᱵᱚ ᱥᱟᱱᱛᱟᱲ ᱦᱚᱲ ᱠᱟᱱ ᱜᱮᱭᱟᱭ, ᱨᱟᱡᱽᱱᱚᱜᱚᱨ ᱥᱮᱱᱤᱡ ᱠᱟᱱᱟᱭ, ᱥᱟᱱᱛᱟᱲ ᱠᱚᱲᱟ ᱠᱟᱱᱟᱭ᱾ ᱢᱮᱛᱟᱭ ᱠᱟᱹᱱᱟᱹᱧ ᱟᱹᱰᱤ ᱵᱮᱥ ᱵᱮᱥ ᱫᱷᱟᱨᱟ ᱵᱮᱱᱟᱣ ᱠᱟᱜ ᱢᱮ, ᱡᱮᱢᱚᱱ ᱪᱮᱫ ᱦᱚᱸ ᱚᱱᱠᱟ ᱫᱚ ᱱᱚᱢᱵᱚᱨᱤ ᱠᱟᱹᱢᱤ ᱫᱚ ᱟᱞᱚ ᱦᱩᱭᱩᱜ ᱢᱟ᱾ ᱟᱵᱚ ᱥᱟᱱᱛᱟᱲ ᱫᱚ ᱠᱟᱹᱴᱤᱡ ᱞᱚᱭᱟᱞ ᱜᱮᱠᱚ ᱛᱟᱦᱮᱱᱟ ᱥᱮ, ᱟᱞᱮ ᱜᱮ ᱮᱠᱫᱚᱢ ᱵᱷᱟᱹᱞᱤ ᱜᱮ ᱧᱮᱞᱚᱜ ᱠᱟᱱᱟ ᱠᱟᱹᱴᱤᱡ᱾ ᱛᱚ ᱴᱷᱤᱠ ᱜᱮᱭᱟ ᱱᱟᱦᱟᱜ, ᱱᱤᱭᱟᱹ ᱵᱟᱨ ᱫᱚ ᱱᱟᱦᱟᱜ ᱡᱟᱱ ᱯᱮᱦᱪᱟᱱ ᱦᱩᱭᱱᱟ, ᱱᱩᱭ ᱢᱤᱥᱛᱨᱤ ᱜᱮ ᱱᱟᱦᱟᱜ ᱵᱚᱱ ᱢᱮᱛᱟᱭᱟ ᱱᱟᱦᱟᱜ ᱟᱜᱽᱞᱮ ᱵᱟᱨ ᱠᱚᱨᱮ ᱦᱚᱸ ᱥᱟᱨᱵᱷᱤᱥᱤᱝ ᱨᱮ᱾ ᱥᱳᱨᱩᱢ ᱵᱟᱦᱨᱮ ᱨᱮ ᱱᱚᱰᱮ ᱢᱤᱫᱴᱮᱱ ᱴᱷᱮᱞᱟ ᱢᱮᱱᱟᱜᱼᱟ, ᱛᱚ ᱱᱚᱰᱮ ᱵᱚᱱ ᱱᱟᱥᱛᱟᱜᱼᱟ ᱠᱟᱹᱴᱤᱡ᱾ ᱤᱰᱞᱤ ᱰᱳᱥᱟ ᱠᱚ ᱧᱟᱢᱚᱜᱼᱟ᱾ ᱱᱚᱰᱮ ᱤᱰᱞᱤ ᱡᱚᱢ ᱦᱩᱭᱩᱜ ᱠᱟᱱᱟ, ᱟᱹᱰᱤ ᱵᱮᱥ ᱥᱤᱵᱤᱞ ᱠᱟᱱᱟ᱾ ᱚᱱᱠᱟ ᱧᱮᱞᱚᱜ ᱠᱟᱱᱟ 7XO, ᱵᱷᱤᱛᱤᱨ ᱠᱷᱚᱱ ᱵᱚᱱ ᱧᱮᱞᱟ ᱠᱟᱹᱴᱤᱡ 7XO ᱴᱟᱜ ᱢᱚᱥᱛ ᱜᱮᱭᱟ᱾ ᱱᱚᱝᱠᱟ welcome seat, seat ᱟᱯᱱᱮ ᱛᱟᱭᱚᱢᱚᱜᱼᱟ᱾ ᱚᱱᱟ ᱦᱮᱱᱰᱮᱞ ᱴᱟᱜ ᱠᱟᱹᱴᱤᱡ ᱪᱮᱧᱡᱽ ᱠᱮᱜᱼᱟ ᱠᱚ, ᱚᱱᱟ ᱠᱚᱠᱚ ᱪᱮᱧᱡᱽ ᱠᱮᱜᱼᱟ᱾ ᱟᱨ ᱥᱠᱨᱤᱱ ᱴᱟᱜ ᱯᱩᱨᱟᱹ ᱢᱟᱨᱟᱝ ᱢᱮᱱᱟᱜᱼᱟ ᱱᱚᱸᱰᱮ ᱠᱷᱚᱱ ᱦᱟᱸᱰᱮ᱾ 700 ᱨᱮᱫᱚ ᱦᱩᱰᱤᱧ ᱜᱮᱭᱟ, ᱦᱮᱱᱰᱮᱞ ᱴᱟᱜ ᱦᱚᱸ ᱠᱟᱹᱴᱤᱡ ᱮᱴᱟᱜ ᱨᱚᱠᱚᱢ ᱜᱮᱭᱟ᱾ ᱟᱨ ᱱᱚᱣᱟ ᱨᱮᱫᱚ ᱠᱚ ᱪᱮᱧᱡᱽ ᱠᱮᱜᱼᱟ ᱦᱮᱱᱰᱮᱞ ᱠᱚ, ᱟᱨ ᱯᱩᱨᱟᱹ ᱥᱠᱨᱤᱱ ᱯᱩᱨᱟᱹ ᱢᱟᱨᱟᱝ ᱠᱚ ᱟᱹᱜᱩ ᱠᱮᱜᱼᱟ᱾ ᱟᱨ ᱱᱚᱣᱟ ᱥᱤᱴ ᱮᱰᱡᱟᱥᱴ ᱛᱟᱭᱱᱚᱢ ᱢᱟᱲᱟᱝ ᱱᱚᱸᱰᱮ ᱠᱷᱚᱱ ᱮᱢ ᱠᱚᱨᱟᱣ ᱫᱟᱲᱮᱭᱟᱜᱼᱟ᱾ ᱥᱯᱤᱠᱟᱨ ᱦᱟᱱᱟ ᱠᱚᱨᱮ ᱦᱚᱸᱠᱚ ᱮᱢ ᱟᱠᱟᱫᱼᱟ᱾ ᱥᱯᱤᱠᱟᱨ ᱦᱚᱸ ᱠᱟᱹᱴᱤᱡ ᱵᱮᱥᱤ ᱠᱚ ᱮᱢ ᱟᱠᱟᱫᱼᱟ ᱱᱤᱭᱟᱹ ᱵᱟᱨ ᱫᱚ᱾ ᱥᱟᱱᱨᱩᱯᱷ ᱦᱚᱸ, ᱥᱟᱱᱨᱩᱯᱷ ᱫᱚ ᱚᱱᱠᱟᱱ ᱜᱮᱭᱟ, 700 ᱞᱮᱠᱟᱜᱮ᱾ ᱟᱨ ᱵᱮᱥ ᱧᱮᱞᱚᱜ ᱠᱟᱱᱟ, ᱠᱟᱹᱴᱤᱡ ᱞᱟᱠᱥᱟᱨᱤ ᱴᱟᱭᱤᱯ ᱵᱷᱤᱛᱤᱨ᱾ ᱛᱟᱭᱱᱚᱢ ᱨᱮᱱᱟᱜ ᱵᱚᱱ ᱧᱮᱞᱟ ᱱᱤᱛᱚᱜ᱾ ᱛᱟᱭᱱᱚᱢ ᱨᱮᱱᱟᱜ ᱥᱤᱴ ᱠᱚᱦᱚᱸ ᱱᱤᱭᱟᱹ ᱵᱟᱨ ᱫᱚ ᱵᱷᱮᱱᱴᱤᱞᱮᱴᱮᱰ ᱥᱤᱴ ᱠᱚ ᱮᱢ ᱟᱠᱟᱫᱼᱟ᱾ 700 ᱨᱮᱫᱚ ᱢᱟᱲᱟᱝ ᱨᱮᱱᱟᱜ ᱠᱤᱱ ᱜᱮ ᱵᱷᱮᱱᱴᱤᱞᱮᱴᱮᱰ ᱥᱤᱴ ᱠᱟᱱᱟ, ᱟᱨ ᱚᱱᱟ ᱫᱚ ᱛᱟᱭᱱᱚᱢ ᱨᱮᱱᱟᱜ ᱠᱤᱱ ᱦᱚᱸ ᱵᱟᱱᱟᱨ ᱢᱮᱱᱟᱜᱼᱟ᱾ ᱟᱨ ᱠᱮᱵᱚᱞ ᱱᱚᱰᱮ ᱦᱚᱸ ᱢᱮᱱᱟᱜᱼᱟ, ᱥᱤᱴ ᱛᱟᱭᱚᱢ ᱨᱮᱦᱚᱸ ᱠᱮᱵᱚᱞ ᱢᱮᱱᱟᱜᱼᱟ, ᱪᱟᱨᱡᱽ ᱵᱟᱠᱷᱨᱟ᱾ ᱱᱚᱣᱟ ᱟᱲᱮ ᱦᱚᱸ ᱢᱮᱱᱟᱜᱼᱟ, ᱦᱟᱱᱟ ᱟᱲᱮ ᱦᱚᱸ ᱢᱮᱱᱟᱜᱼᱟ, ᱵᱟᱱᱟᱨ ᱴᱷᱮᱱ ᱢᱮᱱᱟᱜᱼᱟ᱾ ᱥᱯᱤᱠᱟᱨ ᱠᱚᱦᱚᱸ ᱦᱮᱱᱰᱮᱞ ᱠᱚᱨᱮ ᱦᱚᱸ ᱢᱮᱱᱟᱜᱼᱟ᱾ ᱢᱟᱱᱮ ᱱᱚᱣᱟ ᱫᱚ ᱠᱟᱹᱴᱤᱡ ᱠᱷᱟᱛᱟᱨᱱᱟᱠ ᱴᱟᱭᱤᱯ ᱥᱟᱣᱩᱱᱰ ᱦᱚᱸ ᱦᱤᱡᱩᱜᱼᱟ, ᱵᱩᱡᱷᱟᱹᱜ ᱠᱟᱱᱟ᱾ ᱴᱷᱤᱠ ᱜᱮᱭᱟ, ᱛᱟᱭᱱᱚᱢ ᱥᱮᱱ ᱛᱮ ᱱᱚᱝᱠᱟ ᱧᱮᱞᱚᱜ ᱠᱟᱱᱟ᱾ ᱟᱨ ᱱᱚᱰᱮ ᱞᱟᱜᱟᱣ ᱢᱮᱱᱟᱜᱼᱟ XUV7 XO ᱨᱮᱱᱟᱜ ᱵᱮᱡᱽ᱾ ᱟᱨ ᱴᱟᱭᱟᱨ ᱥᱟᱭᱤᱡ ᱵᱚᱱ ᱧᱮᱞᱟ ᱠᱟᱹᱴᱤᱡ᱾ ᱚᱠᱟᱨᱮ ᱢᱮᱱᱟᱜᱼᱟ? 23᱾ ᱚᱱᱟ ᱴᱟᱭᱟᱨ ᱥᱟᱭᱤᱡ ᱢᱮᱱᱟᱜᱼᱟ 19 ᱤᱧᱪ, ᱢᱟᱱᱮ ᱟᱹᱰᱤ ᱥᱮᱬᱟ ᱜᱮᱭᱟ᱾ 7XO ᱨᱮᱱᱟᱜ 18 ᱤᱧᱪ ᱢᱮᱱᱟᱜᱼᱟ ᱴᱚᱯ ᱢᱚᱰᱮᱞ ᱨᱮ, ᱱᱚᱣᱟ ᱢᱮᱱᱟᱜᱼᱟ 19 ᱤᱧᱪ, ᱩᱱᱟᱹᱜ ᱥᱮᱬᱟ ᱜᱮᱭᱟ᱾ ᱜᱟᱹᱰᱤᱴᱟᱜ ᱥᱟᱨᱵᱷᱤᱥᱤᱝ ᱠᱟᱛᱮ ᱚᱰᱚᱝ ᱮᱱᱟ, ᱱᱤᱛᱚᱜ ᱪᱟᱞᱟᱜᱼᱟ ᱱᱟᱦᱟᱜ ᱣᱟᱥᱤᱝ ᱨᱮ᱾ ᱜᱟᱹᱰᱤ ᱠᱚᱫᱚ ᱥᱟᱨᱵᱷᱤᱥᱤᱝ ᱠᱚᱢᱯᱞᱤᱴ ᱮᱱᱟ, ᱟᱹᱨᱩᱵ ᱠᱟᱛᱮ ᱦᱚᱸ ᱡᱚᱛᱚ ᱠᱚᱢᱯᱞᱤᱴ ᱮᱱᱟ᱾ ᱱᱤᱛᱚᱜ ᱫᱚ ᱱᱟᱢᱵᱟᱨ ᱯᱞᱮᱴ ᱦᱚᱸ ᱞᱟᱜᱟᱭᱮᱱᱟ᱾ ᱱᱟᱢᱵᱟᱨ ᱯᱞᱮᱴ ᱦᱮᱡ ᱮᱱᱟ XUV ᱨᱮᱱᱟᱜ ᱦᱚᱸ 7766 ᱟᱨ ᱱᱚᱣᱟ N ᱨᱮᱱᱟᱜ ᱦᱚᱸ 7766᱾ ᱟᱹᱰᱤ ᱵᱮᱥ ᱱᱟᱢᱵᱟᱨ ᱦᱮᱡ ᱟᱠᱟᱱᱟ, J05EE 7766᱾ ᱛᱚ ᱵᱮᱥ ᱜᱮᱭᱟ᱾ ᱥᱟᱨᱵᱷᱤᱥᱤᱝ ᱠᱚᱢᱯᱞᱤᱴ ᱠᱟᱛᱮ ᱵᱟᱱᱟᱨ ᱜᱟᱹᱰᱤ ᱦᱮᱡ ᱮᱱᱟ ᱟᱞᱮᱭᱟᱜ᱾ ᱟᱹᱰᱤ ᱵᱮᱥ ᱧᱮᱞᱚᱜ ᱠᱟᱱᱟ, ᱢᱤᱫᱴᱷᱮᱱ ᱛᱤᱸᱜᱩ ᱟᱠᱟᱱᱟ ᱠᱷᱟᱱ ᱧᱮᱞᱚᱜ ᱠᱟᱱᱟ, ᱪᱮᱫ ᱞᱮᱠᱟ ᱧᱮᱞᱚᱜ ᱠᱟᱱᱟ᱾ ᱟᱨ ᱱᱤᱛᱚᱜ ᱫᱚ ᱦᱮᱡ ᱟᱠᱟᱱᱟ ᱱᱚᱰᱮ ᱠᱚᱯᱷᱤ ᱧᱩ᱾ ᱟᱞᱮ ᱨᱤᱱᱤᱡ ᱵᱚᱥ ᱠᱚ ᱠᱚᱯᱷᱤ ᱧᱩ ᱠᱚ ᱦᱮᱡ ᱟᱠᱟᱱᱟ, ᱟᱞᱮ ᱵᱟᱦᱨᱮ ᱨᱮ ᱢᱮᱱᱟᱜ ᱞᱮᱭᱟ᱾ ᱱᱚᱝᱠᱟ ᱢᱮᱱᱟᱜᱼᱟ, ᱵᱟᱱᱟᱨ ᱜᱟᱹᱰᱤ ᱛᱤᱸᱜᱩ ᱟᱠᱟᱱᱟ, ᱵᱮᱥ ᱧᱮᱞᱚᱜ ᱠᱟᱱᱟ᱾ ᱱᱟᱢᱵᱟᱨ ᱯᱞᱮᱴ ᱢᱤᱫ ᱜᱮ, 7766, ᱟᱨ ᱱᱚᱣᱟ ᱦᱚᱸ 7766᱾ ᱟᱨ ᱛᱮᱦᱮᱧᱟᱜ ᱵᱞᱚᱜ ᱫᱚ ᱱᱚᱜᱼᱚ ᱱᱚᱝᱠᱟ ᱛᱟᱦᱮᱸ ᱞᱮᱱᱟ᱾ ᱥᱳᱨᱩᱢ ᱠᱚᱨᱮ ᱫᱟᱬᱟ ᱦᱩᱭᱱᱟ᱾ ᱟᱨ ᱱᱤᱛᱚᱜ ᱫᱚ ᱚᱲᱟᱜ ᱤᱧ ᱦᱮᱡ ᱮᱱᱟ᱾ ᱛᱚ ᱱᱚᱣᱟ ᱵᱞᱚᱜ ᱫᱚ ᱱᱚᱰᱮ ᱜᱮᱵᱚᱱ ᱢᱩᱪᱟᱹᱫᱟ᱾ ᱧᱟᱯᱟᱢ ᱟᱵᱚᱱ ᱱᱮᱠᱥᱴ ᱵᱞᱚᱜ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚ ᱡᱚᱦᱟᱨ ᱜᱮ᱾